ᱟᱢ ᱚᱠᱟᱴᱟᱜ ᱥᱩᱵᱤᱫᱷᱟᱜ ᱠᱟᱱᱟ? ᱢᱟᱱᱮ ᱞᱟᱦᱟᱨᱮᱢ ᱵᱮᱸᱜᱮᱫ ᱞᱟᱦᱟ ᱠᱟᱛᱮ ᱥᱮ ᱪᱚᱴ ᱴᱷᱤᱠ ᱠᱟᱛᱮ ᱢᱚᱡᱽ ᱜᱮᱢ ᱵᱮᱸᱜᱮᱫ ᱨᱟᱠᱟᱵ? ᱚᱱᱟᱴᱟᱜ ᱚᱠᱟᱴᱟᱜ ᱵᱮᱸᱜᱮᱫ ᱨᱟᱠᱟᱵ ᱤᱧ? ᱪᱚᱴ ᱴᱷᱤᱠ ᱠᱟᱛᱮ ᱛᱟᱦᱞᱮ ᱢᱚᱡᱽ ᱜᱮᱢ ᱞᱟᱸᱫᱟ ᱞᱟᱸᱫᱟ ᱛᱮᱢ ᱵᱮᱸᱜᱮᱫ ᱟᱭᱟ᱾ ᱱᱚᱛᱮ ᱫᱚ ᱟᱞᱚᱢ ᱠᱚᱭᱚᱜᱟ, ᱠᱤᱱᱛᱩ ᱟᱞᱮᱭᱟᱜ ᱱᱤᱛᱚᱜ ᱠᱮᱨᱮᱠᱴᱟᱨ᱾ ᱟᱨ ᱛᱟᱭᱱᱚᱢ ᱠᱷᱚᱱ ᱧᱮᱞ ᱢᱮ, ᱢᱮᱡᱤᱠ ᱩᱱᱤ ᱦᱤᱲᱤᱧ ᱮᱫᱟ᱾ ᱟᱢ ᱫᱚ ᱟᱞᱚᱢ ᱨᱚᱲᱟ ᱥᱮ᱾ ᱟᱢ ᱫᱚ ᱨᱚᱲ ᱠᱟᱹᱢᱤ ᱵᱟᱝ ᱠᱟᱱ ᱛᱟᱢᱟ᱾ ᱚᱠᱚᱭᱴᱟᱜ? ᱵᱟᱝ, ᱱᱩᱭ ᱢᱮᱡᱤᱠ ᱵᱟᱞᱟ᱾ ᱪᱟᱹᱞᱩᱭ ᱢᱮ, ᱪᱟᱹᱞᱩᱭ ᱢᱮ᱾ ᱱᱩᱭ ᱢᱮᱱᱟ ᱨᱮᱰᱤ, ᱟᱢ ᱫᱚ ᱨᱮᱰᱤ ᱢᱮ᱾ ᱦᱮᱸ, ᱴᱷᱤᱠ ᱜᱮᱭᱟ᱾ ᱢᱤᱫᱴᱮᱡ ᱦᱚᱸ ᱥᱩᱴ ᱵᱟᱝ ᱦᱩᱭ ᱠᱟᱱ ᱛᱟᱵᱚᱱᱟ, ᱩᱱᱟᱹᱜ ᱜᱷᱟᱹᱲᱤᱡ ᱵᱚᱱ ᱦᱩᱭᱱᱟ, ᱢᱟ ᱦᱤᱥᱟᱹᱵ ᱛᱮ᱾ ᱢᱟ, ᱟᱯᱮ ᱢᱮᱛᱟᱧ ᱯᱮ᱾ ᱠᱮᱢᱮᱨᱟ ᱪᱟᱹᱞᱩ ᱠᱚᱨ᱾ ᱴᱷᱤᱠ ᱜᱮᱭᱟ, ᱢᱟ, ᱦᱮᱸ, ᱨᱮᱰᱤ᱾ ᱢᱟ᱾ ᱤᱱᱟᱹ ᱜᱷᱟᱹᱲᱤᱡ ᱚᱱᱟ ᱵᱟᱝ ᱦᱩᱭ ᱞᱮᱱᱟ᱾ ᱱᱩᱭ ᱟᱞᱮ ᱨᱮᱱ ᱰᱟᱭᱨᱮᱠᱴᱟᱨ ᱧᱮᱞᱮ ᱯᱮ᱾ ᱦᱚᱭᱛᱚ ᱞᱟᱸᱫᱟ ᱠᱟᱛᱮᱢ ᱠᱚᱭᱚᱜ ᱤᱫᱤᱭᱟ ᱞᱟᱦᱟᱨᱮ, ᱥᱮ ᱪᱚᱴ ᱴᱷᱤᱠ ᱠᱟᱛᱮᱢ ᱞᱟᱸᱫᱟ ᱠᱟᱛᱮᱢ ᱠᱚᱭᱚᱜ ᱤᱫᱤᱭᱟ ᱯᱚᱨᱮ ᱨᱮ, ᱢᱟᱱᱮ ᱢᱮᱡᱤᱠ ᱪᱟᱹᱞᱩ ᱢᱮ᱾ ᱠᱟᱱᱟ ᱚᱱᱟᱜᱮ᱾ ᱢᱮᱡᱤᱠ ᱪᱟᱹᱞᱩ ᱢᱮ᱾ ᱢᱟ, ᱢᱟ, ᱟᱹᱰᱤ ᱯᱷᱟᱹᱡᱤᱞ ᱨᱮᱰᱤ ᱢᱮ, ᱨᱮᱰᱤ ᱢᱮ, ᱨᱮᱰᱤ ᱢᱮ᱾ ᱪᱚᱜ ᱫᱟ ᱥᱮ ᱡᱟᱢ ᱱᱟ, ᱠᱚᱛᱚ ᱫᱤᱱ ᱛᱷᱮᱠᱮ ᱫᱮᱠᱷᱤᱱᱤ, ᱟᱜᱮ ᱯᱨᱮᱠᱴᱤᱠᱟᱞ ᱤᱭᱮ ᱞᱤᱭᱮ᱾ ᱢᱟ᱾ ᱯᱨᱚᱛᱷᱚᱢ, ᱯᱨᱚᱛᱷᱚᱢ᱾